ᱡᱚᱦᱟᱨ ᱜᱮ ᱥᱟᱱᱟᱢ ᱠᱚ, ᱫᱤᱥ ᱦᱩᱫᱤᱥ ᱪᱮᱱᱮᱞ ᱠᱷᱚᱱ ᱤᱧ ᱜᱮ ᱥᱟᱶᱨᱤ ᱦᱮᱢᱵᱨᱚᱢ ᱟᱵᱚ ᱠᱚᱴᱷᱮᱱ ᱜᱷᱟᱨᱮᱞᱳ ᱱᱩᱥᱠᱟ ᱥᱮ ᱜᱷᱟᱨᱮᱞᱳ ᱩᱯᱟᱭ ᱟᱹᱜᱩ ᱠᱟᱛᱮ ᱤᱧ ᱦᱤᱡᱩᱜ ᱠᱟᱱᱟ᱾ ᱛᱚ ᱜᱷᱟᱨᱮᱞᱳ ᱩᱯᱟᱭ ᱨᱮ ᱟᱹᱜᱩ ᱨᱮᱱᱟᱜ ᱢᱚᱛᱞᱚᱵ ᱤᱧᱟᱹᱜ ᱡᱮ ᱥᱟᱱᱟᱢ ᱦᱚᱲ ᱵᱚᱱ ᱵᱟᱲᱟᱭ ᱢᱟ ᱡᱮ ᱡᱟᱦᱟᱸ ᱛᱤᱱᱟᱹᱜ ᱤᱧ ᱱᱩᱥᱠᱟᱧ ᱵᱟᱲᱟᱭᱟ, ᱚᱱᱟ ᱠᱚᱜᱮ ᱟᱵᱚ ᱠᱚᱴᱷᱮᱱᱤᱧ ᱞᱟᱹᱭ ᱥᱚᱫᱚᱨᱮᱫᱼᱟ᱾ ᱛᱚ ᱫᱮᱞᱟ ᱛᱟᱦᱞᱮ ᱧᱮᱞ ᱞᱮᱜᱮ ᱵᱚᱱ ᱜᱷᱟᱨᱮᱞᱳ ᱱᱩᱥᱠᱟ ᱨᱮ ᱤᱧ ᱪᱮᱫ ᱤᱧ ᱟᱹᱜᱩ ᱟᱠᱟᱫᱼᱟ᱾ ᱛᱮᱦᱮᱧ ᱫᱚ ᱴᱟᱱ ᱦᱟᱹᱥᱩ ᱵᱟᱠᱷᱨᱟ ᱛᱤᱧ ᱟᱹᱜᱩ ᱟᱠᱟᱫ ᱵᱚᱱᱟ᱾ ᱛᱮᱦᱮᱧ ᱫᱚ ᱡᱟᱦᱟᱸ ᱨᱟᱪᱟ ᱡᱚᱝ ᱚᱲᱟᱜ ᱨᱮ ᱥᱮ ᱨᱟᱪᱟ ᱡᱚᱝ ᱵᱟᱠᱷᱨᱟ ᱛᱮ ᱡᱟᱦᱟᱸ ᱴᱟᱱ ᱦᱟᱹᱥᱩ ᱵᱚᱱᱟ, ᱚᱱᱟ ᱵᱟᱠᱷᱨᱟ ᱛᱮ ᱤᱧ ᱵᱟᱨ ᱠᱟᱛᱷᱟᱧ ᱞᱟᱹᱭᱮᱫ ᱛᱟᱵᱚᱱᱟ᱾ ᱚᱱᱟ ᱫᱚ ᱡᱟᱦᱟᱸᱭ ᱠᱚᱲᱟ ᱜᱤᱫᱽᱨᱟᱹ ᱠᱩᱲᱤ ᱜᱤᱫᱽᱨᱟᱹ ᱡᱚᱛᱚ ᱧᱚᱜ ᱜᱮ ᱦᱩᱭᱩᱜ, ᱱᱚᱣᱟ ᱠᱚᱵᱚᱱ ᱵᱩᱡᱷᱟᱹᱣ ᱤᱫᱤ ᱠᱟᱜᱼᱟ ᱥᱮ ᱦᱩᱭ ᱠᱟᱱᱟ᱾ ᱚᱱᱟ ᱫᱚ ᱪᱮᱫ ᱞᱮᱠᱟ, ᱡᱟᱦᱟᱸᱭ ᱠᱚ ᱫᱟᱜ ᱠᱚᱢ ᱠᱚ ᱧᱩᱭᱟ ᱥᱮ ᱡᱟᱦᱟᱸᱭ ᱠᱚ ᱥᱤᱛᱩᱝ ᱨᱮ ᱵᱟᱹᱲᱛᱤ ᱠᱚ ᱛᱟᱦᱮᱱᱟ ᱥᱮ ᱡᱟᱦᱟᱸᱭ ᱠᱚᱫᱚ ᱟᱠᱚᱣᱟᱜ ᱦᱚᱲᱢᱚ ᱫᱤᱱ ᱧᱚᱜ ᱜᱮ ᱴᱟᱱ ᱧᱚᱜ ᱜᱮ ᱛᱟᱦᱮᱱᱟ, ᱚᱱᱟ ᱨᱮᱫᱚᱧ ᱢᱮᱛᱟ ᱵᱤᱱᱟ ᱡᱟᱦᱟᱸᱭ ᱚᱱᱟ ᱯᱟᱱ ᱢᱩᱦᱨᱤ 1 ᱪᱟᱢᱚᱪ ᱟᱨ 1 ᱴᱩᱠᱨᱟᱹ ᱜᱟᱱ ᱢᱤᱥᱨᱤ ᱪᱤᱱᱤ ᱚᱱᱟ ᱟᱹᱭᱩᱵ ᱵᱚᱱ ᱞᱚᱦᱚᱫ ᱠᱟᱜ ᱢᱟ ᱟᱨ ᱚᱱᱟ ᱥᱮᱛᱟᱜ ᱵᱚᱱ ᱧᱩᱭ ᱢᱟ, ᱛᱟᱦᱞᱮ ᱠᱷᱟᱱ ᱜᱮ ᱚᱱᱟ ᱫᱤᱱ ᱫᱤᱱ ᱡᱟᱦᱟᱸ ᱴᱟᱱ ᱦᱟᱹᱥᱩ ᱛᱟᱦᱮᱱᱟ ᱚᱱᱟ ᱪᱟᱵᱟᱜᱼᱟ᱾ ᱟᱨ ᱢᱤᱢᱤᱫ ᱫᱷᱟᱣ ᱚᱱᱠᱟ ᱦᱩᱭᱩᱜᱼᱟ, ᱚᱱᱟ ᱴᱟᱱ ᱦᱟᱹᱥᱩ ᱚᱥᱟᱢᱵᱷᱟᱲ ᱦᱟᱹᱥᱩᱣᱟ, ᱚᱥᱟᱢᱵᱷᱟᱲ ᱴᱟᱱ ᱦᱟᱹᱥᱩᱣᱟ᱾ ᱚᱱᱟ ᱚᱥᱟᱢᱵᱷᱟᱲ ᱴᱟᱱ ᱦᱟᱹᱥᱩ ᱞᱟᱹᱜᱤᱫ ᱟᱹᱰᱤ ᱵᱮᱥ ᱨᱟᱱ ᱥᱮ ᱵᱮᱥ ᱱᱩᱥᱠᱟᱧ ᱞᱟᱹᱭᱟᱵᱤᱱ ᱠᱟᱱᱟ᱾ ᱚᱱᱟᱨᱮ ᱧᱩᱛ ᱧᱤᱫᱟᱹ ᱦᱚᱨᱚᱵᱚᱨᱚ ᱨᱮᱱᱟᱜ ᱪᱮᱫ ᱫᱚᱨᱠᱟᱨ ᱵᱟᱹᱱᱩᱜᱼᱟ᱾ ᱱᱚᱣᱟ ᱨᱟᱱ ᱟᱹᱵᱤᱱ ᱵᱟᱲᱟᱭ ᱠᱟᱜ ᱵᱤᱱ, ᱚᱱᱟ ᱟᱹᱰᱤ ᱯᱷᱟᱭᱫᱟ ᱨᱮᱱᱟᱜ ᱨᱟᱱ ᱠᱟᱱᱟ᱾ ᱚᱱᱟ ᱨᱟᱱ ᱫᱚ ᱱᱚᱜᱼᱚ ᱱᱚᱣᱟ ᱠᱟᱱᱟ ᱡᱮ ᱱᱚᱜᱼᱚᱭ ᱛᱚᱨᱟᱱ ᱠᱩᱯᱩᱨ ᱠᱟᱱᱟ, ᱱᱚᱣᱟ ᱫᱚ ᱵᱚᱸᱜᱟ ᱠᱩᱯᱩᱨ ᱠᱟᱱᱟ᱾ ᱱᱚᱣᱟ ᱫᱚ ᱵᱚᱸᱜᱟ ᱠᱩᱯᱩᱨ ᱡᱟᱦᱟᱸ ᱵᱚᱸᱜᱟ ᱨᱮ ᱞᱟᱜᱟᱣᱟ᱾ ᱟᱨ ᱱᱚᱣᱟ ᱫᱚ ᱵᱩᱱᱤᱭᱟᱹ ᱫᱚᱠᱟᱱ ᱨᱮᱦᱚᱸ ᱧᱟᱢᱚᱜ ᱜᱮᱭᱟ, ᱟᱨ ᱵᱩᱥᱤᱢᱟᱞ ᱫᱚᱠᱟᱱ ᱨᱮᱦᱚᱸ ᱧᱟᱢᱚᱜ ᱜᱮᱭᱟ, ᱯᱷᱚᱞ ᱫᱚᱠᱟᱱ ᱨᱮᱦᱚᱸ ᱧᱟᱢᱚᱜ ᱜᱮᱭᱟ᱾ ᱱᱚᱣᱟ ᱵᱚᱸᱜᱟ ᱠᱩᱯᱩᱨ ᱵᱤᱱ ᱟᱹᱜᱩᱭᱟ ᱟᱨ ᱚᱱᱟᱨᱮ ᱱᱚᱜᱼᱚ ᱱᱟ ᱱᱟᱨᱠᱳᱞ ᱥᱩᱱᱩᱢ, ᱱᱚᱣᱟ ᱱᱟᱨᱠᱳᱞ ᱥᱩᱱᱩᱢ, ᱱᱚᱣᱟ ᱫᱚ ᱵᱟᱝ ᱥᱚᱣᱟ, ᱚᱱᱟ ᱱᱟᱨᱠᱳᱞ ᱥᱩᱱᱩᱢ ᱠᱟᱱᱟ᱾ ᱱᱚᱣᱟ ᱤᱭᱟᱹ ᱫᱚ, ᱱᱚᱣᱟ ᱠᱩᱯᱩᱨ ᱫᱚ ᱪᱮᱫ ᱞᱮᱠᱟ ᱵᱤᱱ ᱞᱟᱜᱟᱣᱟ, ᱚᱱᱟ ᱫᱷᱮᱭᱟᱱ ᱵᱤᱱ᱾ ᱱᱚᱜᱼᱚᱭ ᱡᱮ ᱢᱤᱫᱴᱟᱝ ᱠᱩᱯᱩᱨ, ᱱᱚᱣᱟ ᱫᱚᱵᱚᱱ ᱯᱩᱱ ᱵᱷᱟᱜᱽ ᱢᱟ᱾ ᱱᱚᱣᱟ ᱫᱚᱵᱚᱱ ᱱᱚᱝᱠᱟ ᱯᱩᱱ ᱵᱷᱟᱜᱽ ᱢᱟ᱾ ᱱᱚᱜᱼᱚᱭ ᱯᱩᱱ ᱵᱷᱟᱜᱽ ᱠᱮᱜ ᱟᱹᱧ᱾ ᱦᱮᱸ, ᱱᱚᱣᱟ ᱯᱩᱱ ᱵᱷᱟᱜᱽ ᱨᱮ ᱱᱚᱣᱟ ᱢᱤᱫ ᱵᱷᱟᱜᱽ ᱵᱩᱠᱟᱹ ᱨᱮᱵᱚᱱ ᱞᱟᱜᱟᱣ ᱢᱟ᱾ ᱵᱩᱠᱟᱹ ᱨᱮ ᱞᱟᱜᱟᱣ ᱠᱟᱛᱮ ᱱᱚᱣᱟ ᱥᱩᱱᱩᱢ ᱚᱱᱟ ᱵᱩᱠᱟᱹ ᱨᱮᱵᱚᱱ ᱛᱷᱚᱯᱟᱜ ᱢᱟ᱾ ᱵᱮᱥ ᱤᱱᱠᱟᱹ ᱯᱮᱨᱮᱡ ᱜᱚᱫᱚᱜ ᱢᱟ ᱚᱱᱟ ᱵᱩᱠᱟᱹ ᱨᱮ, ᱛᱤᱱᱟᱹᱜ ᱦᱟᱛᱟᱣᱟ ᱤᱱᱟᱹᱜ ᱜᱮ᱾ ᱟᱨ ᱱᱚᱣᱟ ᱠᱩᱯᱩᱨ ᱛᱟᱦᱮᱱᱟ, ᱚᱱᱟ ᱛᱟᱦᱮᱸ ᱠᱟᱛᱮ ᱟᱨ ᱩᱱᱤ ᱜᱤᱛᱤᱡ ᱡᱤᱨᱟᱹᱣ ᱠᱚᱜ ᱢᱟᱭ ᱢᱤᱫ ᱜᱷᱟᱹᱲᱤ ᱠᱷᱟᱱ ᱜᱮ᱾ ᱚᱱᱟ ᱡᱟᱦᱟᱸ ᱛᱤᱱ ᱡᱳᱨ ᱜᱮ ᱦᱟᱹᱥᱩᱭᱮ ᱠᱟᱱᱟ, ᱡᱟᱦᱟᱸ ᱛᱤᱱ ᱡᱳᱨ ᱜᱮ ᱚᱥᱟᱢᱵᱷᱟᱲ ᱦᱟᱹᱥᱩᱭᱮ ᱠᱟᱱᱟ, ᱱᱚᱣᱟ ᱨᱟᱱ ᱞᱟᱜᱟᱣ ᱞᱮᱠᱷᱟᱱ ᱩᱱᱟᱹᱜ ᱞᱚᱜᱚᱱ ᱜᱮ ᱟᱡ ᱨᱮᱭᱟᱲᱮ ᱵᱩᱡᱷᱟᱹᱣᱟᱭ ᱟᱨ ᱟᱨᱟᱢᱮ ᱵᱩᱡᱷᱟᱹᱣᱟᱭ᱾ ᱟᱨ ᱮᱱᱠᱷᱟᱱ ᱛᱮᱜᱮ 5-10 ᱢᱤᱱᱤᱴ ᱠᱷᱟᱱ ᱜᱮ ᱩᱱᱤ ᱟᱨᱟᱢᱮ ᱵᱩᱡᱷᱟᱹᱣᱟᱭ᱾ ᱟᱨ ᱱᱚᱝᱠᱟ ᱤᱭᱟᱹ ᱞᱮᱱᱠᱷᱟᱱ ᱛᱟᱭᱚᱢ ᱫᱚ ᱚᱱᱟ ᱥᱚᱵ ᱢᱩᱨᱦᱤ ᱠᱚ ᱧᱟᱢᱟ, ᱟᱫᱚ ᱱᱚᱝᱠᱟ ᱛᱤᱥ ᱦᱚᱸ ᱵᱟᱭ ᱦᱩᱭᱩᱜ ᱛᱟᱭᱟ᱾ ᱢᱟ ᱛᱟᱦᱞᱮ ᱵᱷᱤᱰᱤᱭᱳ ᱫᱚ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟ ᱜᱮ ᱱᱟᱣᱟ ᱱᱟᱣᱟ ᱵᱷᱤᱰᱤᱭᱳᱧ ᱟᱹᱜᱩ ᱟᱵᱚᱱᱟ᱾ ᱢᱟ ᱮᱱᱠᱷᱟᱱ ᱡᱚᱦᱟᱨ᱾